ᱡᱚᱦᱟᱨ ᱜᱮ ᱥᱟᱱᱟᱢ ᱠᱚᱜᱮ, ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱥᱟᱹᱜᱩᱱ ᱫᱟᱨᱟᱢ᱾ ᱦᱟᱦᱟᱲᱟ ᱜᱮ ᱡᱮᱜᱮᱛ ᱛᱚᱲᱟ, ᱦᱟᱦᱟᱲᱟ ᱜᱮ ᱡᱤᱣᱤ ᱛᱚᱲᱟ, ᱱᱟᱢ ᱫᱚ ᱪᱟᱸᱫᱚ ᱱᱚᱝᱠᱟᱱ ᱫᱟᱲᱮᱭᱟᱜ, ᱪᱮᱠᱟᱛᱮ ᱪᱚᱧ ᱢᱩᱨᱩᱢ ᱠᱮᱢᱟ, ᱪᱮᱠᱟᱛᱮ ᱪᱚ ᱡᱤᱣᱤᱧ ᱢᱟᱨᱥᱟᱞ᱾ ᱱᱮᱦᱚᱨ ᱪᱟᱸᱫᱚ ᱫᱟᱲᱮ ᱮᱢᱟᱹᱧ ᱢᱮ᱾ ᱛᱚᱵᱮ ᱠᱷᱟᱱ ᱛᱮᱦᱮᱧ ᱡᱟᱦᱟᱱᱟᱜ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱ ᱥᱟᱶ ᱡᱟᱦᱟᱸ ᱟᱵᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱤᱡᱮᱛᱟᱲᱟ ᱵᱚᱱᱚᱛ ᱵᱤᱡᱮᱛᱟᱲᱟ ᱜᱚᱨᱟᱢ ᱨᱤᱱᱤᱡ ᱡᱟᱦᱟᱱᱟᱜ ᱨᱟᱢᱪᱚᱸᱫᱽᱨᱚ ᱵᱟᱥᱠᱮ ᱜᱚᱢᱠᱮ ᱛᱤᱠᱤᱱ ᱦᱟᱸᱜ ᱛᱮᱦᱮᱧ ᱟᱵᱚ ᱠᱚ ᱛᱟᱞᱟᱨᱮ ᱵᱟᱹᱪᱩᱜ ᱠᱤᱱᱟ᱾ ᱛᱮᱦᱮᱧ ᱱᱩᱠᱤᱱ ᱜᱩᱨᱩ ᱜᱚᱢᱠᱮ ᱛᱤᱠᱤᱱᱤᱡ ᱢᱤᱫᱴᱟᱝ ᱯᱟᱴ ᱪᱮᱞᱟ ᱠᱤᱱ ᱛᱟᱦᱮᱸ ᱠᱟᱱᱟ᱾ ᱱᱩᱠᱤᱱ ᱨᱟᱢᱪᱚᱸᱫᱽᱨᱚ ᱵᱟᱥᱠᱮ ᱜᱚᱢᱠᱮ ᱛᱤᱠᱤᱱ ᱫᱚ ᱟᱨ ᱯᱮ ᱵᱚᱸᱜᱟ ᱠᱷᱟᱱ 100 ᱥᱮᱨᱢᱟ ᱠᱤᱱ ᱦᱩᱭ ᱠᱚᱜᱼᱟ ᱦᱩᱱᱟᱹᱝ᱾ ᱛᱮᱦᱮᱧ ᱩᱱᱠᱤᱱ ᱟᱵᱚ ᱠᱚ ᱛᱟᱞᱟᱨᱮ ᱵᱟᱹᱱᱩᱜ ᱠᱤᱱᱟ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ ᱠᱟᱱᱟ, ᱟᱹᱰᱤ ᱫᱩᱠ ᱜᱮ ᱵᱩᱡᱷᱟᱹᱜ ᱠᱟᱱᱟ᱾ ᱱᱩᱠᱤᱱ ᱛᱟᱦᱮᱸ ᱞᱮᱱ ᱵᱤᱫᱟᱹᱞ ᱨᱮᱫᱚ ᱜᱩᱨᱩ ᱜᱚᱢᱠᱮ ᱢᱮᱱᱟᱭ ᱞᱮᱠᱟ ᱜᱮ ᱵᱩᱡᱷᱟᱹᱜ ᱠᱟᱱ ᱛᱟᱦᱮᱸᱫ᱾ ᱢᱟᱨᱟᱝ ᱵᱩᱨᱩ ᱦᱤᱨᱞᱟᱹ, ᱢᱟᱨᱟᱝ ᱵᱩᱨᱩ ᱦᱤᱨᱞᱟᱹ, ᱢᱟᱨᱟᱝ ᱵᱩᱨᱩ ᱦᱤᱨᱞᱟᱹ᱾ ᱛᱮᱦᱮᱧ ᱟᱹᱰᱤ ᱫᱩᱠ ᱞᱮ ᱟᱹᱭᱠᱟᱹᱣᱮᱫᱼᱟ᱾ ᱱᱚᱣᱟ ᱵᱤᱡᱮᱛᱟᱲᱟ ᱜᱚᱨᱟᱢ ᱨᱮ ᱡᱟᱦᱟᱸ ᱛᱮᱦᱮᱧ ᱜᱷᱚᱴᱚᱱ ᱜᱷᱚᱴ ᱦᱩᱭᱮᱱᱟ, ᱱᱚᱣᱟ ᱟᱵᱚ ᱟᱹᱫᱤᱵᱟᱹᱥᱤ ᱞᱟᱹᱜᱤᱫ ᱟᱹᱰᱤ ᱫᱩᱠ ᱦᱩᱭᱮᱱᱟ, ᱟᱹᱰᱤ ᱢᱟᱨᱟᱝ ᱦᱟᱹᱱ ᱦᱩᱭ ᱟᱠᱟᱱᱟ᱾ ᱛᱮᱦᱮᱧ ᱱᱚᱣᱟ ᱯᱟᱹᱨᱥᱤ ᱥᱤᱧ ᱪᱟᱸᱫᱚ ᱛᱤᱠᱤᱱᱤᱡ ᱢᱩᱪᱟᱹᱫ ᱯᱟᱴ ᱪᱮᱞᱟ ᱟᱨ ᱵᱟᱝᱢᱟ ᱱᱚᱣᱟ ᱵᱤᱡᱮᱛᱟᱲᱟ ᱜᱚᱨᱟᱢ ᱨᱮᱱ ᱡᱟᱦᱟᱸ ᱛᱤᱱᱟᱹᱜ ᱠᱚ ᱛᱟᱦᱮᱸ ᱠᱟᱱᱟ ᱪᱮᱞᱟ ᱠᱚᱲᱟ ᱠᱚ ᱞᱮᱠᱟᱛᱮ, ᱱᱩᱠᱤᱱ ᱢᱩᱪᱟᱹᱫ ᱠᱤᱱ ᱛᱟᱦᱮᱸ ᱠᱟᱱᱟ᱾ ᱱᱩᱠᱤᱱ ᱦᱚᱸ ᱛᱮᱦᱮᱧ ᱟᱵᱚ ᱠᱚ ᱛᱟᱞᱟ ᱠᱷᱚᱱ ᱠᱤᱱ ᱵᱚᱸᱜᱟ ᱦᱚᱲᱮᱱᱟ᱾ ᱡᱟᱦᱟᱸ ᱪᱮ ᱟᱨ ᱛᱮᱦᱮᱧ ᱠᱷᱚᱱᱟᱜ ᱩᱱᱠᱤᱱ ᱫᱚ ᱱᱟᱦᱟᱜ ᱟᱵᱚ ᱠᱚ ᱛᱟᱞᱟᱨᱮ ᱵᱟᱝᱠᱤᱱ ᱛᱟᱦᱮᱱᱟ, ᱵᱟᱝᱠᱤᱱ ᱞᱟᱸᱫᱟᱭᱟ, ᱟᱵᱚ ᱠᱚ ᱵᱟᱝᱠᱤᱱ ᱪᱮᱫ ᱠᱟᱛᱷᱟ ᱵᱟᱝᱠᱤᱱ ᱞᱟᱹᱭ ᱫᱟᱲᱮᱭᱟᱵᱚᱱᱟ᱾ ᱫᱩᱠ ᱵᱩᱡᱷᱟᱹᱜᱼᱟ ᱛᱮᱦᱮᱧ ᱱᱩᱠᱤᱱᱟᱜ ᱠᱟᱛᱷᱟ ᱟᱵᱚ ᱥᱚᱢᱟᱡᱽ ᱪᱮᱛᱟᱱ ᱨᱮ ᱯᱟᱥᱱᱟᱣ ᱟᱠᱟᱱ ᱛᱩᱞᱩᱡ ᱟᱵᱚᱨᱤᱱ ᱦᱚᱲ ᱱᱩᱠᱤᱱ ᱢᱟᱹᱱ ᱵᱟᱠᱚ ᱮᱢ ᱫᱟᱲᱮᱭᱟᱠᱤᱱ ᱠᱟᱱᱟ᱾ ᱚᱱᱟ ᱛᱮᱦᱚᱸ ᱟᱹᱞᱤᱧ ᱱᱚᱣᱟ ᱚᱱᱛᱚᱨ ᱡᱤᱣᱤ ᱨᱮ ᱟᱹᱰᱤ ᱫᱩᱠ ᱞᱤᱧ ᱟᱹᱭᱠᱟᱹᱣᱮᱫᱼᱟ᱾ ᱛᱚᱵᱮ ᱛᱮᱦᱮᱧ ᱱᱚᱰᱮᱱ ᱠᱚ ᱦᱚᱲ ᱠᱚ ᱞᱟᱹᱭ ᱞᱮᱫ ᱛᱟᱦᱮᱸᱫ, ᱟᱨ ᱵᱟᱝᱢᱟ ᱟᱡ ᱨᱮᱱ ᱪᱮᱞᱟ ᱠᱚᱲᱟ ᱡᱟᱦᱟᱸᱭ ᱠᱚ ᱯᱟᱹᱨᱭᱟᱹ ᱞᱮᱫ, ᱩᱱᱠᱩ ᱠᱚ ᱞᱟᱹᱭ ᱦᱚᱴᱚ ᱞᱮᱫ ᱛᱟᱦᱮᱱᱚᱜ, ᱛᱮᱦᱮᱧ ᱜᱩᱨᱩ ᱜᱚᱢᱠᱮ ᱫᱚ ᱦᱚᱲ ᱫᱚᱭ ᱵᱟᱝ ᱠᱟᱱᱟ, ᱵᱚᱸᱜᱟ ᱠᱟᱱᱟᱭ᱾ ᱛᱮᱦᱮᱧ ᱱᱚᱝᱠᱟ ᱞᱤᱧ ᱵᱩᱡᱷᱟᱹᱣᱮᱫᱼᱟ, ᱡᱟᱦᱟᱸᱭ ᱟᱵᱚ ᱠᱚ ᱛᱟᱞᱟᱨᱮ ᱠᱚ ᱛᱟᱦᱮᱸ ᱠᱟᱱᱟ, ᱱᱚᱣᱟ ᱵᱤᱡᱮᱛᱟᱲᱟ ᱜᱚᱨᱟᱢ ᱨᱤᱱ ᱟᱨ ᱵᱟᱝᱢᱟ ᱟᱡ ᱨᱤᱱ ᱯᱟᱴ ᱪᱮᱞᱟ ᱠᱚ ᱛᱮᱦᱮᱧ ᱟᱵᱚ ᱠᱷᱚᱱ ᱡᱚᱛᱚ ᱫᱤᱱ ᱟᱨ ᱡᱚᱛᱚ ᱦᱚᱲ ᱠᱚ ᱥᱟᱦᱟ ᱥᱟᱺᱜᱤᱧ ᱮᱱᱟ, ᱚᱱᱟ ᱛᱮᱦᱮᱧ ᱟᱹᱞᱤᱧ ᱱᱚᱣᱟ ᱚᱱᱛᱚᱨ ᱡᱤᱣᱤ ᱨᱮ ᱱᱩᱱᱟᱹᱝ ᱦᱩᱫ ᱦᱩᱫ ᱡᱤᱣᱤ ᱡᱩᱞᱩᱜ ᱠᱟᱱ ᱫᱚ, ᱢᱟᱱᱮ, ᱟᱯᱮ ᱠᱚᱦᱚᱸ ᱵᱟᱝᱞᱤᱧ ᱞᱟᱹᱭ ᱛᱤᱭᱳᱜ ᱫᱟᱲᱮᱭᱟᱯᱮ ᱠᱟᱱᱟ᱾ ᱛᱚᱵᱮ ᱮᱱ ᱨᱮᱦᱚᱸ ᱟᱹᱞᱤᱧ ᱪᱟᱸᱫᱚ ᱵᱚᱸᱜᱟ ᱴᱷᱮᱱ, ᱥᱤᱥᱤᱨᱡᱟᱹᱣᱤᱡ ᱴᱷᱮᱱ ᱞᱤᱧ ᱱᱮᱦᱚᱨᱚᱜᱼᱟ, ᱩᱱᱠᱩᱣᱟᱜ ᱟᱸᱥ ᱟᱠᱟᱱ ᱠᱩᱠᱢᱩ ᱟᱨ ᱩᱱᱠᱩᱣᱟᱜ ᱡᱟᱦᱟᱸ ᱠᱚ ᱟᱸᱥ ᱞᱟᱜ ᱛᱮᱦᱮᱧ, ᱚᱱᱟ ᱟᱜᱟᱢ ᱫᱤᱱ ᱨᱮ ᱜᱮᱞᱮ ᱵᱤᱞᱤ ᱠᱚᱜ ᱢᱟ᱾ ᱟᱨ ᱚᱱᱟ ᱠᱚ ᱯᱩᱨᱟᱹᱣ ᱦᱚᱪᱚ ᱞᱟᱹᱜᱤᱫ ᱟᱹᱞᱤᱧ ᱱᱚᱝᱠᱟ ᱞᱤᱧ ᱟᱹᱭᱠᱟᱹᱣᱟ, ᱦᱚᱲ ᱫᱚ ᱮᱱᱛᱮ ᱚᱠᱟ ᱞᱮᱠᱟ ᱠᱚ ᱵᱩᱡᱷᱟᱹᱣᱟ, ᱟᱹᱞᱤᱧ ᱞᱤᱧ ᱵᱩᱡᱷᱟᱹᱣᱮᱫᱼᱟ, ᱡᱚᱛᱚ ᱵᱚᱡᱷᱚ ᱯᱟᱞᱮ ᱱᱚᱣᱟ ᱟᱹᱛᱩ ᱨᱮᱱ ᱡᱟᱦᱟᱸ ᱠᱚ ᱛᱟᱦᱮᱸ ᱠᱟᱱ ᱜᱩᱨᱩ ᱜᱚᱢᱠᱮ ᱨᱮᱱ ᱯᱟᱴ ᱪᱮᱞᱟ ᱠᱚ, ᱩᱱᱠᱩ ᱫᱚ ᱯᱟᱞᱮ ᱡᱚᱛᱚ ᱟᱹᱞᱤᱧ ᱴᱷᱮᱱ ᱠᱚ ᱞᱟᱫᱮ ᱦᱚᱴᱚ ᱟᱠᱟᱫ ᱞᱮᱠᱟ ᱚᱱᱠᱟ ᱞᱤᱧ ᱟᱹᱭᱠᱟᱹᱣᱮᱫᱼᱟ᱾ ᱱᱚᱣᱟ ᱵᱤᱡᱮᱛᱟᱲᱟ ᱟᱹᱛᱩ ᱨᱮ ᱟᱵᱚ ᱜᱩᱨᱩ ᱜᱚᱢᱠᱮ ᱯᱟᱴ ᱪᱮᱞᱟ ᱛᱮᱦᱮᱧᱟᱜ ᱫᱤᱱ ᱨᱮ ᱥᱮᱨᱢᱟ ᱫᱤᱥᱚᱢ ᱟᱠᱟᱱᱟᱭ᱾ ᱟᱹᱰᱤ ᱫᱩᱠ ᱨᱮᱱᱟᱜ, ᱟᱹᱫᱤᱵᱟᱹᱥᱤ ᱠᱚᱣᱟᱜ ᱟᱹᱰᱤ ᱢᱟᱨᱟᱝ ᱦᱟᱹᱱ ᱦᱩᱭ ᱟᱠᱟᱱᱟ, ᱥᱟᱱᱛᱟᱲ ᱡᱟᱹᱛᱤ ᱠᱚᱣᱟᱜ ᱟᱹᱰᱤ ᱢᱟᱨᱟᱝ ᱦᱟᱹᱱ ᱦᱩᱭ ᱟᱠᱟᱱᱟ᱾ ᱜᱩᱨᱩ ᱜᱚᱢᱠᱮ ᱯᱟᱴ ᱪᱮᱞᱟᱭ ᱛᱟᱦᱮᱸ ᱠᱟᱱᱟ᱾ ᱵᱤᱡᱮᱛᱟᱲᱟ ᱟᱹᱛᱩ ᱨᱤᱱᱤᱡ ᱨᱟᱢᱪᱚᱸᱫᱽᱨᱚ ᱵᱟᱥᱠᱮ ᱛᱤᱠᱤᱱ ᱛᱮᱦᱮᱧ ᱠᱤᱱ ᱥᱮᱨᱢᱟ ᱫᱤᱥᱚᱢ ᱟᱠᱟᱱᱟ, ᱵᱚᱸᱜᱟ ᱛᱟᱞᱟ ᱟᱠᱟᱱᱟ ᱠᱤᱱ, ᱪᱟᱸᱫᱚ ᱥᱟᱶ ᱠᱤᱱ ᱢᱮᱥᱟ ᱟᱠᱟᱱᱟ᱾ ᱟᱨ ᱛᱮᱦᱮᱧ ᱮ ᱵᱟᱹᱜᱤ ᱟᱠᱟᱫ ᱵᱚᱱᱟ᱾ ᱟᱹᱰᱤ ᱫᱩᱠ ᱜᱮ ᱵᱩᱡᱷᱟᱹᱜ ᱠᱟᱱᱟ᱾ ᱩᱱᱠᱤᱱ ᱟᱵᱚ ᱡᱟᱹᱛᱤ ᱥᱟᱶᱛᱟ ᱚᱞ ᱪᱤᱠᱤ ᱪᱷᱟᱨᱟᱣ ᱯᱟᱥᱱᱟᱣ ᱜᱩᱨᱩ ᱜᱚᱢᱠᱮ ᱥᱟᱶ ᱫᱤᱥᱚᱢ ᱫᱤᱥᱚᱢ ᱠᱚ ᱫᱟᱬᱟ ᱞᱮᱫᱼᱟ᱾ ᱵᱤᱦᱟᱨ ᱫᱤᱥᱚᱢ, ᱵᱮᱝᱜᱚᱞ ᱫᱤᱥᱚᱢ, ᱟᱥᱟᱢ ᱫᱤᱥᱚᱢ, ᱳᱰᱤᱥᱟ ᱫᱤᱥᱚᱢ, ᱡᱚᱛᱚ ᱦᱚᱲ ᱠᱚ ᱪᱮᱸᱜᱷᱟ ᱠᱟᱛᱮ ᱠᱚ ᱪᱮᱴᱠᱟᱨ ᱞᱮᱫ ᱠᱚᱣᱟ ᱟᱵᱚᱨᱮᱱ ᱥᱟᱱᱛᱟᱲ ᱡᱟᱹᱛᱤ ᱠᱚ᱾ ᱥᱟᱱᱛᱟᱲ ᱡᱟᱹᱛᱤ ᱛᱟᱞᱟᱨᱮ ᱱᱩᱭ ᱦᱚᱸ ᱢᱤᱫᱴᱟᱝ ᱪᱟᱸᱫᱚ ᱵᱚᱸᱜᱟ ᱞᱮᱠᱟᱜᱮ ᱛᱟᱦᱮᱸ ᱠᱟᱱᱟᱭ᱾ ᱟᱵᱚ ᱟᱹᱫᱤᱵᱟᱹᱥᱤ ᱥᱟᱱᱛᱟᱲ ᱡᱟᱹᱛᱤ ᱛᱟᱞᱟᱨᱮ ᱜᱩᱨᱩ ᱜᱚᱢᱠᱮᱭᱤᱡ ᱯᱟᱴ ᱪᱮᱞᱟ᱾ ᱟᱫᱚ ᱟᱹᱰᱤ ᱫᱩᱠ ᱜᱮ ᱵᱩᱡᱷᱟᱹᱜ ᱠᱟᱱᱟ᱾ ᱟᱫᱚ ᱛᱮᱦᱮᱧᱟᱜ ᱫᱤᱱ ᱨᱮ ᱪᱟᱸᱫᱚ ᱥᱟᱶ ᱠᱤᱱ ᱢᱮᱥᱟ ᱟᱠᱟᱱᱟ᱾ ᱟᱫᱚ ᱥᱟᱱᱟᱢ ᱠᱚ ᱱᱩᱠᱤᱱᱟᱜ ᱵᱟᱭ ᱴᱷᱟᱶ ᱞᱟᱹᱜᱤᱫ ᱛᱮ ᱥᱟᱱᱟᱢ ᱠᱚᱜᱮ ᱵᱚ ᱪᱟᱞᱟᱜᱼᱟ᱾ ᱟᱵᱚᱣᱟᱜ ᱡᱟᱦᱟᱸ ᱛᱤᱱᱟᱹᱜ ᱥᱟᱶᱛᱟ ᱪᱮᱛᱟᱱ ᱨᱮᱭᱟᱜ ᱠᱟᱹᱢᱤ ᱢᱮᱱᱟᱜᱼᱟ, ᱡᱚᱛᱚ ᱦᱚᱲ ᱜᱮ ᱟᱵᱚ ᱡᱩᱢᱤᱫ ᱠᱟᱛᱮ ᱱᱩᱠᱤᱱ ᱵᱚᱱ ᱟᱵᱚ ᱪᱟᱸᱫᱚ ᱵᱚᱸᱜᱟ ᱥᱟᱶ ᱵᱚᱱ ᱢᱮᱥᱟ ᱠᱤᱱᱟ ᱟᱨ ᱵᱚᱱ ᱵᱟᱭ ᱠᱟᱠᱤᱱᱟ, ᱟᱹᱠᱤᱱ ᱦᱚᱸ ᱚᱲᱟᱜ ᱫᱩᱣᱟᱹᱨ ᱵᱚᱱ ᱵᱮᱱᱟᱣ ᱟᱹᱠᱤᱱᱟ᱾ ᱟᱫᱚ ᱡᱟᱦᱟᱸ ᱛᱤᱱᱟᱹᱜ ᱜᱮ ᱟᱵᱚᱨᱮᱱ ᱡᱟᱹᱛᱤ ᱥᱟᱶᱛᱟ ᱨᱮ ᱱᱩᱠᱤᱱ ᱠᱤᱱ ᱪᱷᱩᱴᱟᱹᱣ ᱞᱮᱱᱟ, ᱱᱩᱠᱤᱱ ᱢᱟᱹᱱ ᱟᱨ ᱤᱡᱽᱡᱚᱛ ᱡᱚᱛᱚ ᱠᱚᱛᱮ ᱜᱮᱵᱚᱱ ᱮᱢᱟ ᱠᱤᱱᱟ᱾ ᱟᱨ ᱱᱩᱠᱤᱱ ᱜᱮ ᱵᱟᱵᱟ ᱞᱮᱠᱟ ᱠᱤᱱ ᱛᱟᱦᱮᱸ ᱠᱟᱱᱟ, ᱚᱱᱟᱜᱮ ᱫᱩᱠ ᱢᱟ ᱵᱩᱡᱷᱟᱹᱜ ᱠᱟᱱ ᱜᱮᱭᱟ᱾ ᱟᱫᱚ ᱡᱟᱦᱟᱸ ᱜᱮ ᱟᱨᱦᱚᱸ ᱡᱟᱦᱟᱸ ᱛᱤᱱᱟᱹᱜ ᱢᱮᱱᱟᱜ ᱵᱚᱱᱟ, ᱱᱩᱠᱤᱱᱟᱜ, ᱟᱹᱠᱤᱱ ᱦᱚᱸ ᱦᱟᱱᱟ ᱫᱤᱥᱚᱢ ᱠᱷᱚᱱ ᱟᱵᱚ ᱠᱤᱱ ᱵᱮᱸᱜᱮᱫ ᱟᱵᱚᱱ ᱢᱟ, ᱡᱮᱢᱚᱱ ᱟᱠᱚ ᱞᱮᱠᱟᱜᱮ ᱟᱵᱚ ᱦᱚᱸ ᱫᱤᱥᱚᱢ ᱨᱮᱵᱚᱱ ᱪᱷᱟᱨᱟᱣ ᱯᱟᱥᱱᱟᱣ ᱫᱟᱲᱮᱭᱟᱜ ᱢᱟ, ᱪᱤᱠᱤ ᱪᱮᱛᱟᱱ ᱛᱮ, ᱫᱷᱚᱨᱚᱢ ᱪᱮᱛᱟᱱ ᱛᱮ, ᱥᱟᱶᱛᱟ ᱪᱮᱛᱟᱱ ᱛᱮ ᱟᱵᱚ ᱦᱚᱸ ᱟᱠᱚᱨᱮᱱ ᱚᱱᱛᱮ ᱠᱷᱚᱱ ᱠᱤᱱ ᱠᱚᱭᱚᱜ ᱠᱟᱵᱚᱱ ᱢᱟ ᱟᱨ ᱫᱷᱤᱨ ᱫᱟᱲᱮ ᱠᱤᱱ ᱮᱢᱟᱱ ᱵᱚᱱ ᱢᱟ᱾ ᱛᱮᱦᱮᱧ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ᱾ ᱟᱵᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ, ᱡᱟᱦᱟᱸᱭ ᱯᱟᱹᱨᱥᱤ ᱥᱤᱧ ᱵᱮᱲᱟ ᱵᱚᱱ ᱢᱮᱱᱮᱭᱟ, ᱱᱩᱠᱤᱱ ᱜᱩᱨᱩ ᱜᱚᱢᱠᱮ ᱥᱟᱞᱟᱜ ᱛᱟᱦᱮᱸ ᱠᱟᱛᱮ ᱡᱟᱦᱟᱸ ᱟᱥᱮᱠᱟ ᱥᱮᱢᱞᱮᱫ ᱠᱤᱱ ᱵᱮᱱᱟᱣ ᱞᱮᱫᱼᱟ ᱱᱚᱣᱟ ᱩᱲᱤᱥᱥᱟ ᱯᱚᱱᱚᱛ ᱨᱮ, ᱛᱮᱦᱮᱧ ᱚᱱᱟ ᱥᱮᱢᱞᱮᱫ ᱨᱮᱦᱚᱸ ᱱᱩᱠᱤᱱ ᱟᱵᱚ ᱨᱟᱢᱪᱚᱸᱫᱽᱨᱚ ᱵᱟᱥᱠᱮ ᱛᱟᱹᱠᱤᱱ ᱛᱮᱦᱮᱧ ᱵᱚᱸᱜᱟ ᱫᱤᱥᱚᱢ ᱮᱱᱟ ᱠᱤᱱ᱾ ᱟᱹᱰᱤ ᱫᱩᱠ ᱨᱮᱭᱟᱜ ᱠᱟᱛᱷᱟ᱾ ᱢᱮᱱᱠᱷᱟᱱ ᱛᱮᱦᱮᱧ ᱜᱩᱨᱩ ᱜᱚᱢᱠᱮ ᱛᱟᱭᱚᱢ ᱟᱹᱠᱤᱱ ᱨᱮᱱ ᱯᱟᱨᱪᱮᱞᱟ ᱞᱮᱠᱟᱛᱮ ᱱᱩᱠᱤᱱ ᱥᱮᱢᱞᱮᱫ ᱨᱮᱱ ᱠᱟᱹᱢᱤᱭᱟᱹ ᱠᱚ ᱡᱟᱦᱟᱸ ᱫᱤᱥᱟᱹ ᱠᱤᱱ ᱮᱢᱟ ᱵᱚᱱ ᱠᱟᱱ ᱛᱟᱦᱮᱸᱫ, ᱟᱹᱰᱤ ᱥᱟᱨᱦᱟᱣ ᱟᱹᱞᱤᱧ ᱞᱤᱧ ᱮᱢᱟ ᱠᱤᱱᱟ᱾ ᱟᱹᱰᱤ ᱫᱷᱟᱣ ᱟᱹᱠᱤᱱᱟᱜ ᱡᱤᱣᱤ ᱛᱟᱦᱮᱱ ᱨᱮᱦᱚᱸ ᱟᱹᱞᱤᱧ ᱟᱡ ᱚᱲᱟᱜ ᱞᱤᱧ ᱦᱮᱡ ᱟᱠᱟᱱᱟ᱾ ᱟᱨ ᱱᱟᱯᱟᱭ ᱱᱟᱯᱟᱭ ᱠᱟᱛᱷᱟ ᱥᱮᱢᱞᱮᱫ ᱪᱮᱛᱟᱱ ᱠᱤᱱ ᱞᱟᱹᱭ ᱟᱠᱟᱫ ᱞᱤᱧᱟ᱾ ᱛᱚ ᱛᱮᱦᱮᱧ ᱵᱚᱸᱜᱟ ᱫᱤᱥᱚᱢ ᱮᱱᱟ ᱠᱤᱱ ᱜᱩᱨᱩ ᱜᱚᱢᱠᱮ ᱥᱟᱞᱟᱜ ᱛᱮᱦᱮᱧ ᱟᱹᱠᱤᱱᱟᱜ ᱧᱟᱯᱟᱢ ᱠᱤᱱᱟ ᱛᱮᱦᱮᱧᱟᱜ ᱫᱤᱱ ᱨᱮ᱾ ᱟᱫᱚ ᱞᱤᱧ ᱟᱥᱚᱜᱼᱟ ᱛᱮᱦᱮᱧ ᱥᱮᱨᱢᱟ ᱫᱤᱥᱚᱢ ᱠᱷᱚᱱ ᱡᱮᱢᱚᱱ ᱟᱵᱚ ᱥᱟᱱᱛᱟᱲ ᱦᱚᱲ ᱠᱚ ᱱᱚᱝᱠᱟ ᱠᱤᱱ ᱛᱷᱩᱢ ᱟᱥᱤᱥ ᱟᱠᱚᱣᱟ ᱜᱩᱨᱩ ᱜᱚᱢᱠᱮ ᱥᱟᱞᱟᱜ, ᱟᱨ ᱟᱵᱚᱣᱟᱜ ᱱᱚᱣᱟ ᱟᱜᱟᱢ ᱰᱟᱦᱟᱨ ᱠᱤᱱ ᱢᱟᱨᱥᱟᱞᱟ᱾ ᱛᱮᱦᱮᱧ ᱡᱟᱦᱟᱸ ᱞᱟᱹᱲᱦᱟᱹᱭ ᱠᱷᱟᱹᱛᱤᱨ, ᱛᱮᱦᱮᱧ ᱡᱟᱹᱛᱤ ᱥᱟᱶᱛᱟ ᱞᱟᱹᱲᱦᱟᱹᱭ ᱠᱷᱟᱹᱛᱤᱨ ᱪᱮ ᱚᱞᱪᱤᱠᱤ ᱪᱷᱟᱨᱟᱣ ᱯᱟᱥᱱᱟᱣ ᱠᱷᱟᱹᱛᱤᱨ ᱱᱚᱣᱟ ᱥᱮᱢᱞᱮᱫ ᱦᱚᱛᱮᱛᱮ ᱱᱩᱠᱤᱱᱟᱜ ᱠᱟᱹᱢᱤ ᱦᱚᱨᱟ ᱪᱮ ᱱᱩᱠᱤᱱᱟᱜ ᱮᱱᱮᱢ ᱟᱹᱰᱤ ᱢᱟᱨᱟᱝ ᱛᱟᱦᱮᱸ ᱠᱟᱱᱟ᱾ ᱨᱟᱢᱪᱚᱸᱫᱽᱨᱚ ᱜᱚᱢᱠᱮ ᱛᱤᱠᱤᱱ ᱦᱚᱸ ᱟᱹᱞᱤᱧ ᱟᱥᱮᱠᱟ ᱥᱮᱢᱞᱮᱫ ᱯᱟᱦᱴᱟ ᱥᱮᱫ ᱠᱷᱚᱱ ᱟᱹᱰᱤ ᱟᱹᱰᱤ ᱜᱩᱱᱢᱟᱱ ᱜᱚᱰ ᱡᱚᱦᱟᱨ ᱞᱤᱧ ᱪᱟᱞ ᱟᱹᱠᱤᱱ ᱠᱟᱱᱟ ᱛᱮᱦᱮᱧᱟᱜ ᱫᱤᱱ ᱨᱮ᱾ ᱡᱮᱢᱚᱱ ᱟᱞᱮ ᱠᱚ ᱛᱮᱦᱮᱧ ᱚᱱᱟ ᱫᱟᱲᱮ ᱠᱤᱱ ᱮᱢᱟ ᱞᱮ ᱢᱟ, ᱡᱟᱦᱟᱸ ᱥᱟᱶᱛᱟ ᱠᱟᱹᱢᱤ ᱨᱮ ᱢᱟᱲᱟᱝ ᱥᱮᱫ ᱞᱮ ᱞᱟᱦᱟ ᱟᱠᱟᱱᱟ᱾ ᱟᱨ ᱡᱟᱦᱟᱸ ᱛᱤᱱᱟᱹᱜ ᱠᱟᱹᱢᱤ ᱵᱟᱝ ᱯᱩᱨᱟᱹᱣ ᱠᱟᱱᱟ ᱛᱮᱦᱮᱧ ᱫᱷᱟᱹᱵᱤᱡ ᱛᱮ ᱥᱟᱶᱛᱟ ᱥᱮᱪᱮᱫ, ᱞᱟᱠᱪᱟᱨ ᱟᱨ ᱟᱵᱚ ᱥᱟᱨᱱᱟ ᱫᱷᱚᱨᱚᱢ ᱵᱟᱧᱪᱟᱣ ᱞᱟᱹᱜᱤᱫ ᱡᱟᱦᱟᱸ ᱛᱤᱱᱟᱹᱜ ᱜᱮ ᱠᱟᱹᱢᱤ ᱦᱚᱨᱟ ᱢᱮᱱᱟᱜ ᱟᱠᱟᱫ, ᱚᱱᱟ ᱦᱚᱨ ᱠᱚ ᱡᱟᱦᱟᱸ ᱮᱥᱮᱫ ᱟᱠᱟᱱ ᱮᱴᱠᱮᱴᱚᱬᱮ ᱠᱚ, ᱵᱟᱹᱭᱨᱤ ᱠᱚ, ᱥᱟᱱᱟᱢ ᱞᱮᱠᱟᱱᱟᱜ ᱦᱚᱨ ᱠᱷᱚᱱ ᱠᱤᱱ ᱥᱟᱦᱟ ᱠᱟᱛᱮᱫ ᱱᱚᱣᱟ ᱠᱟᱹᱢᱤ ᱢᱟᱲᱟᱝ ᱥᱮᱫ ᱞᱮ ᱛᱚᱸᱜᱮ ᱤᱫᱤ ᱢᱟ, ᱱᱚᱣᱟ ᱞᱮᱠᱟᱱᱟᱜ ᱫᱟᱲᱮ ᱟᱞᱮ ᱞᱮ ᱧᱟᱢ ᱢᱟ, ᱛᱮᱦᱮᱧ ᱱᱚᱣᱟ ᱞᱤᱧ ᱟᱥᱚᱜᱼᱟ᱾ ᱟᱫᱚ ᱵᱟᱹᱲᱛᱤ ᱵᱟᱹᱞᱤᱧ ᱢᱮᱱᱟ, ᱢᱟ ᱛᱮᱦᱮᱧᱟᱜ ᱱᱚᱣᱟ ᱫᱤᱱ ᱨᱮ ᱟᱹᱞᱤᱧ ᱥᱟᱱᱟᱢ ᱠᱚᱴᱷᱮᱱ ᱟᱥ ᱛᱟᱦᱮᱱ ᱠᱟᱱᱟ, ᱵᱚᱸᱜᱟ ᱵᱩᱨᱩ, ᱢᱟᱨᱟᱝ ᱵᱩᱨᱩ, ᱡᱟᱦᱮᱨ ᱟᱭᱳ ᱴᱷᱮᱱ ᱟᱹᱞᱤᱧ ᱞᱤᱧ ᱜᱚᱰᱚᱜ ᱠᱟᱱᱟ᱾ ᱛᱮᱦᱮᱧᱟᱜ ᱱᱚᱣᱟ ᱫᱤᱱ ᱨᱮ ᱟᱠᱚ ᱥᱟᱱᱟᱢ ᱚᱲᱟᱜ ᱦᱚᱲ ᱠᱚ ᱜᱚᱲᱚ ᱠᱚ ᱮᱢᱟ ᱠᱚᱢᱟ, ᱟᱨ ᱟᱹᱠᱤᱱ ᱦᱚᱸ ᱵᱚᱸᱜᱟ ᱫᱤᱥᱚᱢ ᱨᱮ ᱱᱟᱭᱛᱮ ᱱᱟᱯᱟᱭ ᱛᱮ ᱠᱤᱱ ᱛᱟᱦᱮᱸ ᱠᱚᱜ ᱢᱟ, ᱱᱚᱣᱟ ᱜᱮ ᱟᱹᱞᱤᱧ ᱯᱟᱦᱴᱟ ᱥᱮᱫ᱾ ᱵᱤᱭᱟᱹᱛᱟᱲᱟ ᱟᱹᱛᱩ ᱨᱮ ᱢᱮᱱᱟᱜ ᱟᱠᱟᱫ ᱞᱮᱭᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱤᱡ ᱯᱟᱴ ᱪᱮᱞᱟ, ᱡᱟᱦᱟᱸ ᱠᱤᱱ ᱛᱟᱦᱮᱸ ᱠᱟᱱ ᱛᱟᱦᱮᱸ ᱫᱚ ᱨᱟᱢᱪᱚᱸᱫᱽᱨᱚ ᱵᱟᱥᱠᱮ ᱛᱟᱹᱠᱤᱱ, ᱩᱱᱠᱤᱱ ᱛᱮᱦᱮᱧ ᱵᱚᱸᱜᱟ ᱫᱤᱥᱚᱢ ᱮᱱᱟ ᱠᱤᱱ, ᱵᱚᱸᱜᱟ ᱥᱟᱞᱟᱜ ᱠᱤᱱ ᱢᱮᱥᱟᱭᱮᱱᱟ, ᱪᱟᱸᱫᱚ ᱥᱟᱞᱟᱜ ᱠᱤᱱ ᱢᱮᱥᱟᱭᱮᱱᱟ᱾ ᱟᱫᱚ ᱱᱚᱣᱟ ᱞᱤᱧ ᱢᱮᱱᱟ, ᱱᱮᱦᱚᱨᱟ ᱡᱮ ᱢᱟ ᱥᱟᱺᱜᱤᱧ ᱫᱤᱥᱚᱢ, ᱵᱚᱸᱜᱟ ᱫᱤᱥᱚᱢ ᱥᱮᱫ ᱠᱷᱚᱱᱟᱜ ᱡᱮᱢᱚᱱ ᱟᱹᱫᱤᱢ ᱠᱚ, ᱠᱷᱮᱨᱣᱟᱲ ᱠᱚ, ᱚᱱᱛᱮ ᱠᱷᱚᱱ ᱢᱟ ᱟᱹᱰᱤᱜᱟᱱ ᱵᱩᱫᱷᱤ ᱫᱤᱥᱟᱹ ᱵᱤᱱ ᱮᱢᱟ ᱞᱮᱭᱟ ᱟᱨ ᱱᱟᱭᱛᱮ ᱱᱟᱯᱟᱭ ᱛᱮᱵᱤᱱ ᱛᱟᱦᱮᱱᱟ, ᱟᱞᱮ ᱦᱚᱸ ᱱᱟᱭᱛᱮ ᱱᱟᱯᱟᱭ ᱛᱮᱞᱮ ᱛᱟᱦᱮᱱ ᱢᱟ᱾ ᱡᱮᱢᱚᱱ ᱦᱤᱸᱥᱟᱹ ᱥᱩᱭᱟᱹ, ᱵᱟᱹᱫᱤ ᱵᱤᱵᱟᱹᱫᱤ ᱠᱚ ᱡᱚᱛᱚ ᱵᱤᱱ ᱥᱟᱦᱟ ᱠᱟᱜᱼᱟ, ᱡᱟᱦᱟᱸ ᱛᱤᱱᱟᱹᱜ ᱟᱱᱟᱴ ᱮᱴᱠᱮᱴᱚᱬᱮ ᱠᱚ ᱛᱟᱦᱮᱱᱟ, ᱚᱱᱟ ᱠᱚ ᱡᱚᱛᱚ ᱵᱤᱱ ᱥᱟᱦᱟᱭᱟ ᱦᱟᱱᱟ ᱯᱩᱨᱤ ᱠᱷᱚᱱᱟᱜ, ᱟᱨ ᱡᱮᱢᱚᱱ ᱟᱹᱵᱤᱱ ᱱᱟᱯᱟᱭ ᱨᱮᱵᱤᱱ ᱛᱟᱦᱮᱱᱟ ᱥᱟᱺᱜᱤᱧ ᱫᱤᱥᱚᱢ ᱨᱮ, ᱥᱚᱨᱚᱜᱽᱯᱩᱨᱤ ᱨᱮ᱾ ᱱᱩᱠᱤᱱ ᱦᱟᱸᱜ ᱡᱟᱦᱟᱸ ᱟᱵᱚ ᱨᱟᱢᱪᱚᱸᱫᱽᱨᱚ ᱵᱟᱥᱠᱮ ᱜᱚᱢᱠᱮ ᱛᱤᱠᱤᱱ ᱦᱟᱸᱜ ᱛᱮᱦᱮᱧ ᱟᱵᱚ ᱫᱷᱟᱹᱨᱛᱤ ᱯᱩᱨᱤ ᱨᱮ ᱵᱟᱹᱪᱩᱜ ᱠᱤᱱᱟ, ᱱᱩᱠᱤᱱᱟᱜ 100 ᱥᱮᱨᱢᱟ ᱯᱩᱨᱟᱹᱜ ᱞᱟᱹᱜᱤᱫ 3 ᱥᱮᱨᱢᱟ ᱵᱟᱹᱠᱤ ᱛᱟᱦᱮᱸ ᱠᱟᱱᱟ᱾ ᱱᱩᱠᱤᱱ ᱟᱵᱚᱣᱟᱜ ᱡᱟᱹᱛᱤ, ᱟᱵᱚᱣᱟᱜ ᱞᱟᱠᱪᱟᱨ, ᱟᱵᱚᱣᱟᱜ ᱟᱹᱨᱤᱪᱟᱹᱞᱤ, ᱟᱵᱚ ᱠᱚ ᱚᱠᱟ ᱞᱮᱠᱟᱨᱮ ᱱᱟᱯᱟᱭ ᱨᱮᱵᱚ ᱛᱟᱦᱮᱱᱟ, ᱚᱱᱟ ᱤᱫᱤ ᱠᱟᱛᱮ ᱛᱮᱦᱮᱧ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱜᱚᱢᱠᱮ ᱛᱤᱠᱤᱱ ᱠᱤᱱ ᱜᱚᱲᱚᱣᱟᱫ ᱛᱟᱦᱮᱸᱫ᱾ ᱛᱮᱦᱮᱧ ᱱᱚᱰᱮ ᱧᱮᱞᱚᱜᱚᱜ ᱠᱟᱱᱟ ᱡᱮ ᱵᱟᱝᱟ, ᱟᱵᱚᱨᱮᱱ ᱦᱚᱲ ᱠᱷᱩᱵ ᱠᱚᱢ ᱜᱮᱭᱟ ᱠᱚ᱾ ᱛᱮᱦᱮᱧ ᱡᱟᱦᱟᱸᱭ ᱠᱷᱟᱹᱛᱤᱨ ᱟᱵᱚ ᱡᱟᱹᱛᱤ ᱢᱮᱱᱟᱜ ᱠᱷᱟᱹᱛᱤᱨ ᱟᱹᱥᱩᱞ ᱫᱟᱲᱮᱭᱟᱜ ᱠᱟᱱᱟ ᱵᱚ, ᱨᱚᱲ ᱢᱮᱱᱟᱜ ᱠᱷᱟᱹᱛᱤᱨ, ᱚᱞ ᱢᱮᱱᱟᱜ ᱠᱷᱟᱹᱛᱤᱨ ᱱᱚᱣᱟ ᱫᱷᱟᱹᱨᱛᱤ ᱨᱮ ᱢᱤᱫᱴᱟᱝ ᱟᱵᱚ ᱯᱚᱨᱤᱪᱚᱭ ᱵᱚ ᱧᱟᱢ ᱫᱟᱲᱮᱭᱟᱜ ᱠᱟᱱᱟ᱾ ᱛᱮᱦᱮᱧ ᱢᱤᱫᱴᱟᱝ ᱥᱟᱢ ᱵᱤᱸᱫᱟᱹᱲᱤ ᱱᱮ ᱦᱟᱹᱞᱤ ᱜᱮ ᱵᱚᱸᱜᱟ ᱛᱟᱞᱟᱭᱮᱱᱟ᱾ ᱟᱵᱚ ᱥᱟᱱᱛᱟᱲ ᱠᱚ ᱥᱳᱥᱟᱞ ᱢᱤᱰᱤᱭᱟ ᱨᱮ ᱟᱹᱰᱤᱜᱟᱱ ᱠᱚ ᱵᱷᱟᱭᱨᱟᱞ ᱠᱮᱜᱼᱟ, ᱦᱟᱡᱟᱨ ᱦᱟᱡᱟᱨ ᱠᱚ ᱡᱟᱨᱣᱟᱭᱮᱱᱟ᱾ ᱢᱮᱱᱠᱷᱟᱱ ᱚᱱᱟ ᱨᱤᱱᱤᱡ ᱚᱥᱞᱤᱭᱚᱛ ᱚᱠᱚᱭ, ᱚᱱᱟ ᱚᱠᱚᱭ ᱥᱟᱱᱛᱟᱲ ᱡᱟᱹᱛᱤ ᱢᱟᱨᱟᱝᱚᱜ ᱞᱟᱹᱜᱤᱫ ᱮ ᱠᱟᱹᱢᱤ ᱞᱮᱜᱼᱟ, ᱚᱠᱚᱭ ᱪᱮᱫ ᱮ ᱪᱤᱠᱟᱹ ᱞᱮᱜᱼᱟ, ᱚᱱᱟ ᱫᱚ ᱦᱤᱲᱤᱧ ᱠᱟᱛᱮ ᱟᱵᱚ ᱫᱚ ᱮᱴᱟᱜ ᱥᱮᱱ ᱵᱚ ᱜᱮᱥᱮᱨᱚᱜ ᱠᱟᱱᱟ᱾ ᱮᱱᱠᱷᱟᱱ ᱦᱤᱡᱩᱜ ᱠᱟᱱ ᱫᱤᱱ ᱨᱮ ᱟᱠᱵᱚᱨᱤᱱ ᱜᱟᱬᱟ ᱠᱚ ᱪᱮᱫ ᱞᱮᱠᱟ ᱠᱚ ᱛᱟᱦᱮᱱᱟ, ᱱᱚᱣᱟ ᱢᱤᱫᱴᱟᱝ ᱟᱹᱰᱤ ᱫᱩᱠ ᱵᱩᱡᱷᱟᱹᱜ ᱠᱟᱱᱟ᱾ ᱵᱟᱲᱟᱭ ᱜᱮᱭᱟᱵᱚ, ᱟᱵᱚᱣᱟᱜ ᱚᱞ ᱡᱩᱫᱤ ᱵᱟᱭ ᱛᱟᱦᱮᱸ ᱠᱚᱜᱼᱟ, ᱛᱮᱦᱮᱧ ᱟᱵᱚ ᱢᱟᱹᱱᱢᱤ ᱞᱮᱠᱟ ᱵᱟᱝ ᱵᱚᱱ ᱧᱮᱞ ᱠᱚᱜᱼᱟ᱾ ᱚᱞ ᱪᱟᱨᱪᱟ ᱞᱟᱹᱜᱤᱫ ᱡᱟᱦᱟᱸᱭ ᱪᱷᱩᱴᱟᱹᱣ ᱞᱮᱱᱟ ᱜᱩᱨᱩ ᱜᱚᱢᱠᱮ ᱥᱟᱞᱟᱜ, ᱩᱱᱤ ᱢᱤᱫ ᱰᱚᱸᱰᱮᱠ ᱧᱮᱞ ᱞᱟᱹᱜᱤᱫ ᱱᱚᱣᱟ ᱫᱷᱟᱨᱟ ᱯᱟᱹᱥᱤ ᱨᱮ ᱚᱠᱚᱭ ᱦᱚᱸ ᱚᱱᱠᱟ ᱢᱟᱨᱟᱝ ᱢᱟᱨᱟᱝ ᱦᱚᱲ ᱵᱟᱹᱪᱩᱜ ᱠᱚᱣᱟ᱾ ᱛᱮᱦᱮᱧ ᱚᱞ ᱢᱮᱱᱟᱜ ᱠᱷᱟᱹᱛᱤᱨ ᱛᱮ ᱟᱵᱚ ᱯᱚᱧᱪᱟᱭᱮᱛ ᱯᱚᱧᱪᱟᱭᱮᱛ ᱵᱚ ᱥᱚᱨᱯᱚᱧᱪ ᱫᱟᱲᱮᱭᱟᱜ ᱠᱟᱱᱟ, ᱪᱮᱭᱟᱨᱢᱮᱱ ᱫᱟᱲᱮᱭᱟᱜ ᱠᱟᱱᱟ ᱵᱚ, ᱡᱟᱦᱟᱱᱟᱜ ᱵᱚ ᱪᱤᱠᱟ ᱫᱟᱲᱮᱭᱟᱜ ᱠᱟᱱᱟ, ᱴᱟᱠᱟ ᱯᱩᱭᱥᱟᱹ ᱵᱚ ᱟᱨᱡᱟᱣ ᱫᱟᱲᱮᱭᱟᱜ ᱠᱟᱱᱟ᱾ ᱛᱮᱦᱮᱧ ᱡᱩᱫᱤ ᱮᱴᱟᱜ ᱡᱟᱹᱛᱤ ᱟᱵᱚᱨᱮᱱ ᱪᱮᱭᱟᱨᱢᱮᱱ ᱠᱚ, ᱮᱢᱮᱞᱮ ᱠᱚ, ᱮᱢᱯᱤ ᱠᱚ, ᱮᱴᱟᱜ ᱡᱟᱹᱛᱤ ᱡᱩᱫᱤ ᱵᱚᱸᱜᱟᱭᱮᱱᱟᱭ, ᱚᱸᱰᱮ ᱫᱚ ᱜᱟᱹᱰᱤ ᱨᱤᱡᱟᱨᱵᱷ ᱠᱟᱛᱮ ᱠᱚ ᱫᱟᱹᱲ ᱪᱟᱞᱟᱜᱼᱟ, ᱨᱮᱸᱜᱮᱡ ᱛᱟᱭ ᱛᱮᱛᱟᱝ ᱛᱟᱭ᱾ ᱤᱠᱷᱟᱹᱱ ᱛᱮᱦᱮᱧ ᱢᱤᱫᱴᱟᱝ ᱟᱵᱚ ᱡᱟᱹᱛᱤ ᱥᱟᱶᱛᱟ, ᱟᱵᱚ ᱫᱷᱚᱨᱚᱢ ᱨᱮᱱᱟᱜ ᱢᱤᱫᱴᱟᱝ ᱱᱚᱝᱠᱟᱱ ᱫᱟᱲᱮ ᱟᱵᱚ ᱠᱚ ᱛᱟᱞᱟᱨᱮ ᱵᱟᱹᱱᱩᱜ ᱟᱹᱱᱤᱡ᱾ ᱱᱤᱛᱚᱜ ᱵᱟᱲᱟᱭ ᱟᱠᱟᱫ ᱜᱮᱭᱟ ᱠᱚ ᱯᱟᱞᱮ, ᱱᱚᱣᱟ ᱦᱚᱞᱟ ᱜᱚᱴᱟ ᱢᱮᱥᱮᱡᱽ ᱪᱟᱞᱟᱣ ᱠᱟᱱᱟ, ᱢᱮᱱᱠᱷᱟᱱ ᱛᱮᱦᱮᱧ ᱱᱚᱣᱟ ᱵᱤᱡᱮᱛᱟᱲᱟ ᱟᱹᱛᱩ ᱨᱤᱱᱤᱡ ᱪᱮᱭᱟᱨᱢᱮᱱ ᱦᱚᱸ ᱱᱚᱰᱮ ᱵᱟᱝᱠᱤᱱ ᱥᱮᱴᱮᱨ ᱟᱠᱟᱱᱟ᱾ ᱟᱹᱰᱤ ᱫᱩᱠ ᱨᱮᱱᱟᱜ ᱵᱩᱡᱷᱟᱹᱜ ᱠᱟᱱᱟ᱾ ᱦᱤᱡᱩᱜ ᱠᱟᱱ ᱫᱤᱱ ᱨᱮ ᱟᱵᱚ ᱚᱠᱟ ᱞᱮᱠᱟᱛᱮ ᱵᱟᱧᱪᱟᱣ ᱵᱚ ᱛᱟᱦᱮᱱᱟ, ᱱᱚᱣᱟ ᱥᱟᱱᱟᱢ ᱠᱚᱜᱮ ᱵᱚ ᱩᱭᱦᱟᱹᱨᱟ᱾ ᱛᱟᱦᱮᱸ ᱠᱟᱱᱟᱭ ᱜᱩᱨᱩ ᱵᱟᱵᱟ ᱵᱚᱫᱚᱞ ᱛᱮ, ᱟᱞᱮ ᱫᱚ ᱜᱩᱨᱩ ᱵᱟᱵᱟ ᱞᱮᱠᱟ ᱜᱮᱞᱮ ᱢᱟᱱᱟᱣᱮ ᱛᱟᱦᱮᱸᱫ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱭᱚᱢ ᱫᱚ ᱨᱟᱢᱪᱚᱸᱫᱽᱨᱚ ᱵᱟᱵᱟ, ᱵᱤᱡᱮᱛᱟᱲᱟ ᱟᱹᱛᱩ ᱨᱤᱱᱤᱡ ᱨᱟᱢᱪᱚᱸᱫᱽᱨᱚ ᱵᱟᱥᱠᱮ᱾ ᱛᱮᱦᱮᱧ ᱡᱤᱣᱤ ᱵᱟᱹᱛᱤ ᱤᱬᱤᱡ ᱮᱱᱟ, ᱟᱵᱚ ᱠᱚ ᱛᱟᱞᱟ ᱠᱷᱚᱱᱮ ᱵᱟᱹᱜᱤᱭᱟᱫ ᱵᱚᱱᱟ᱾ ᱵᱩᱡᱷᱟᱹᱣ ᱞᱮ ᱛᱟᱦᱮᱸᱫ, ᱯᱟᱞᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱮ ᱢᱮᱱᱟᱭ ᱜᱮᱭᱟ, ᱚᱱᱠᱟ ᱜᱮ ᱢᱩᱞ ᱜᱮᱞᱮ ᱟᱹᱭᱠᱟᱹᱣᱟ᱾ ᱦᱚᱸ, ᱪᱟᱵᱟ ᱟᱠᱟᱱᱟ᱾ ᱜᱳᱵᱤᱱ ᱡᱩᱫᱤ ᱵᱟᱱᱟᱭ ᱠᱷᱟᱱ, ᱥᱟᱶᱛᱟ ᱥᱟᱜᱟᱲ ᱯᱟᱥᱴᱟ ᱥᱮᱱ ᱠᱷᱚᱱᱟᱜ ᱨᱟᱢᱪᱚᱸᱫᱽᱨᱚ ᱵᱟᱥᱠᱮ ᱜᱚᱢᱠᱮ ᱛᱤᱠᱤᱱ ᱥᱚᱨᱚᱜᱽᱯᱩᱨᱤ ᱨᱮ ᱱᱟᱭᱛᱮ ᱱᱟᱯᱟᱭ ᱛᱮᱠᱤᱱ ᱛᱟᱦᱮᱸ ᱠᱚᱜ ᱢᱟ᱾ ᱥᱟᱶᱛᱮ ᱟᱵᱚ ᱥᱟᱨᱱᱟ ᱫᱷᱚᱨᱚᱢ ᱞᱟᱹᱜᱤᱫ, ᱟᱵᱚᱣᱟᱜ ᱡᱟᱹᱛᱤ ᱞᱟᱹᱜᱤᱫ, ᱫᱷᱚᱨᱚᱢ ᱞᱟᱹᱜᱤᱫ, ᱚᱞ ᱪᱤᱠᱤ ᱞᱟᱹᱜᱤᱫ ᱵᱟᱦᱟ ᱫᱟᱜ ᱛᱚᱣᱟ ᱫᱟᱜ ᱜᱮᱠᱤᱱ ᱡᱟᱹᱲᱤᱭᱟᱵᱚᱱ ᱢᱟ᱾